ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱨᱮᱱᱟᱜ ᱛᱮᱦᱮᱧ ᱯᱩᱱ ᱛᱷᱚᱠ ᱨᱮᱱᱟᱜ ᱵᱷᱳᱴᱤᱝ ᱠᱟᱱᱟ᱾ ᱛᱮᱦᱮᱧ ᱱᱚ ᱜᱚᱴᱟᱝ ᱦᱚᱱᱚᱛ ᱨᱮᱱᱟᱜ 59 ᱜᱚᱴᱟᱝ ᱥᱤᱴ ᱨᱮ ᱱᱚᱣᱟ ᱵᱷᱳᱴᱤᱝ ᱠᱟᱹᱢᱤ ᱦᱚᱨᱟ ᱫᱚ ᱦᱩᱭᱩᱜ ᱠᱟᱱᱟ᱾ ᱱᱚᱣᱟ ᱫᱷᱟᱯ ᱨᱮᱱᱟᱜ ᱵᱷᱳᱴᱤᱝ ᱨᱮ ᱧᱩᱛᱩᱢᱟᱱ ᱠᱮᱱᱰᱤᱰᱮᱴ ᱵᱟᱪᱷᱱᱟᱣ ᱰᱟᱹᱦᱤ ᱨᱮ ᱫᱟᱣ ᱠᱚ ᱦᱟᱛᱟᱣ ᱟᱠᱟᱫᱟ᱾ ᱵᱷᱳᱴᱤᱝ ᱫᱚ ᱥᱮᱛᱟᱜ 7 ᱵᱟᱡᱟᱜ ᱠᱷᱚᱱ ᱮᱛᱚᱦᱚᱵ ᱟᱠᱟᱱᱟ ᱟᱨ ᱢᱩᱪᱟᱹᱫᱚᱜᱼᱟ ᱟᱹᱭᱩᱵ 6 ᱵᱟᱡᱟᱜ ᱚᱠᱛᱮ᱾ ᱱᱤᱛ ᱢᱚᱬᱮ ᱜᱚᱴᱮᱡ ᱯᱚᱱᱚᱛ ᱨᱮ ᱦᱩᱭᱩᱜ ᱠᱟᱱᱟ ᱵᱤᱫᱷᱟᱱ ᱥᱚᱵᱷᱟ ᱵᱟᱪᱷᱱᱟᱣ᱾ ᱱᱚᱣᱟ ᱵᱤᱫᱷᱟᱱ ᱥᱚᱵᱷᱟ ᱵᱟᱪᱷᱱᱟᱣ ᱨᱮ ᱛᱤᱦᱤᱧ ᱤᱭᱩᱯᱤ ᱯᱚᱱᱚᱛ ᱨᱮᱭᱟᱜ ᱟᱨᱮ ᱜᱚᱴᱟᱝ ᱦᱚᱱᱚᱛ ᱨᱮ 59 ᱜᱚᱴᱟᱝ ᱥᱤᱴ ᱞᱟᱹᱜᱤᱫ ᱛᱮ ᱵᱷᱳᱴᱤᱝ ᱦᱩᱭᱩᱜ ᱠᱟᱱᱟ᱾ ᱟᱨ ᱱᱚᱣᱟ ᱵᱷᱳᱴᱤᱝ ᱮᱢ ᱠᱟᱹᱢᱤ ᱦᱚᱨᱟ ᱛᱮᱦᱮᱧ ᱥᱮᱛᱟᱜ 7 ᱵᱟᱡᱮ ᱠᱷᱚᱱ ᱮᱛᱚᱦᱚᱵ ᱟᱠᱟᱱᱟ, ᱟᱹᱭᱩᱵ 6 ᱵᱟᱡᱮ ᱦᱟᱹᱵᱤᱡ ᱦᱩᱭᱩᱜᱼᱟ᱾ ᱤᱭᱩᱯᱤ ᱯᱚᱱᱚᱛ ᱨᱮ ᱡᱟᱦᱟᱸ ᱛᱤᱦᱤᱧ ᱯᱩᱱ ᱟᱱᱟᱜ ᱫᱷᱟᱯ ᱨᱮ ᱵᱷᱳᱴᱤᱝ ᱦᱩᱭᱩᱜ ᱠᱟᱱᱟ, ᱟᱨ ᱱᱚᱣᱟ ᱵᱷᱳᱴ ᱨᱮ ᱦᱚᱲ ᱠᱚ ᱥᱮᱛᱟᱜ 7 ᱵᱟᱡᱮ ᱠᱷᱚᱱ ᱜᱮ ᱵᱷᱳᱴ ᱮᱢ ᱞᱟᱹᱜᱤᱫ ᱛᱮᱠᱚ ᱥᱮᱴᱮᱨ ᱟᱠᱟᱱᱟ᱾ ᱛᱤᱦᱤᱧ ᱡᱟᱦᱟᱸ ᱟᱨᱮ ᱜᱚᱴᱟᱝ ᱦᱚᱱᱚᱛ ᱨᱮ ᱵᱷᱳᱴ ᱦᱩᱭᱩᱜ ᱠᱟᱱᱟ, ᱚᱱᱟ ᱠᱚᱨᱮ ᱧᱩᱛᱩᱢ ᱫᱚ ᱦᱩᱭᱩᱜ ᱠᱟᱱᱟ ᱞᱚᱠᱷᱱᱚᱣ, ᱯᱤᱞᱤᱵᱷᱤᱛ, ᱠᱷᱤᱨᱤ, ᱥᱤᱛᱟᱯᱩᱨ, ᱦᱟᱨᱫᱳᱭ, ᱩᱱᱱᱟᱣ, ᱨᱟᱭᱵᱮᱨᱮᱞᱤ, ᱵᱟᱱᱫᱨᱟ ᱟᱨ ᱯᱷᱚᱛᱮᱯᱩᱨ ᱨᱮ᱾ ᱛᱤᱦᱤᱧᱟᱜ ᱡᱟᱦᱟᱸ ᱯᱩᱱ ᱟᱱᱟᱜ ᱫᱷᱟᱯ ᱨᱮ ᱡᱟᱦᱟᱸ ᱵᱷᱳᱴᱤᱝ ᱦᱩᱭᱩᱜ ᱠᱟᱱᱟ, ᱱᱚᱣᱟ ᱨᱮ ᱢᱟᱨᱟᱝ ᱢᱟᱨᱟᱝ ᱟᱹᱜᱩᱣᱟᱹᱱ ᱠᱚ ᱵᱟᱪᱷᱱᱟᱣ ᱰᱟᱹᱦᱤ ᱨᱮ ᱥᱮᱞᱮᱫ ᱢᱮᱱᱟᱜ ᱟᱠᱟᱫ ᱠᱚᱣᱟ᱾ ᱞᱚᱠᱷᱱᱚᱣ ᱠᱷᱚᱱ ᱢᱮᱱᱟᱭᱟ ᱢᱟᱨᱮ ᱢᱚᱱᱛᱨᱤ ᱟᱨ ᱵᱷᱟᱡᱽᱯᱟ ᱨᱮᱱ ᱠᱮᱱᱰᱤᱰᱮᱴ ᱯᱟᱨᱤᱛᱳᱥ ᱴᱟᱱᱰᱚᱱ, ᱞᱚᱠᱷᱱᱚᱣ ᱠᱮᱱᱴ ᱠᱷᱚᱱ ᱢᱮᱱᱟᱭᱟ ᱢᱟᱨᱮ ᱢᱚᱱᱛᱨᱤ ᱟᱨ ᱵᱤᱡᱮᱯᱤ ᱨᱮᱱ ᱠᱮᱱᱰᱤᱰᱮᱴ ᱵᱨᱤᱡᱮᱥ ᱯᱟᱴᱷᱚᱠ, ᱞᱚᱠᱷᱱᱚᱣ ᱨᱮᱭᱟᱜ ᱵᱟᱠᱥᱤ ᱥᱤᱴ ᱠᱷᱚᱱᱟᱜ ᱢᱮᱱᱟᱭ ᱠᱟᱫᱮᱭᱟ ᱥᱟᱯᱟ ᱨᱤᱱᱤᱡ ᱜᱳᱢᱚᱛᱤ ᱭᱟᱫᱚᱵ, ᱢᱟᱞᱤᱦᱟᱵᱟᱫ ᱥᱤᱴ ᱠᱷᱚᱱᱟᱜ ᱢᱮᱱᱟᱭᱟ ᱵᱷᱟᱡᱽᱯᱟ ᱨᱤᱱᱤᱡ ᱡᱚᱭᱟ ᱫᱮᱵᱤ, ᱥᱚᱨᱳᱡᱤᱱᱤ ᱱᱚᱜᱚᱨ ᱠᱷᱚᱱ ᱢᱮᱱᱟᱭᱟ ᱥᱟᱯᱟ ᱨᱤᱱᱤᱡ ᱚᱵᱷᱤᱥᱮᱠ ᱢᱤᱥᱨᱟ, ᱞᱚᱠᱷᱱᱚᱣ ᱢᱚᱫᱷᱭᱚ ᱠᱷᱚᱱ ᱢᱮᱱᱟᱭᱟ ᱥᱟᱯᱟ ᱨᱤᱱᱤᱡ ᱠᱮᱱᱰᱤᱰᱮᱴ ᱨᱚᱵᱤᱫᱟᱥ ᱢᱚᱦᱳᱛᱨᱟ, ᱦᱟᱨᱫᱳᱭ ᱥᱟᱫᱚᱨ ᱠᱷᱚᱱ ᱢᱮᱱᱟᱭᱟ ᱵᱷᱟᱡᱽᱯᱟ ᱨᱤᱱᱤᱡ ᱠᱮᱱᱰᱤᱰᱮᱴ ᱱᱤᱛᱤᱱ ᱟᱜᱨᱚᱣᱟᱞ, ᱥᱤᱛᱟᱯᱩᱨ ᱨᱮᱭᱟᱜ ᱥᱮᱣᱛᱟᱜᱚᱲ ᱨᱮ ᱢᱮᱱᱟᱭᱟ ᱥᱟᱯᱟ ᱨᱤᱱᱤᱡ ᱠᱮᱱᱰᱤᱰᱮᱴ ᱢᱚᱦᱮᱱᱫᱨᱚ ᱠᱩᱢᱟᱨ ᱥᱤᱝ ᱪᱷᱤᱱ ᱵᱟᱵᱩ, ᱟᱨᱦᱚᱸ ᱮᱢᱟᱱ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾